ᱪᱟᱹᱛ ᱵᱟᱹᱭᱥᱟᱹᱠᱷ ᱨᱟᱹᱭᱞᱟᱹ ᱥᱤᱛᱩᱝ, ᱨᱩᱴᱤ ᱥᱤᱛᱩᱝ, ᱥᱤᱛᱩᱝ ᱢᱟᱲᱟᱭ ᱢᱟᱲᱟᱭ, ᱱᱚᱛᱮ ᱫᱟᱜ ᱛᱮᱛᱟᱝ ᱟᱴᱟᱯ ᱡᱟᱲᱟᱣ, ᱱᱚᱛᱮ ᱜᱟᱹᱰᱭᱟᱹ ᱯᱩᱠᱷᱨᱤ ᱟᱦᱟᱨ ᱱᱟᱹᱭ ᱱᱟᱞᱟ ᱜᱟᱰᱟ ᱢᱩᱰᱩ ᱡᱚᱛᱚᱣᱟᱜ ᱟᱸᱡᱮᱫ ᱪᱟᱵᱟ ᱟᱠᱟᱱᱟ᱾ ᱱᱚᱝᱠᱟᱱᱟᱜ ᱚᱠᱛᱚ ᱨᱮ ᱢᱤᱫᱴᱟᱝ ᱠᱟᱹᱦᱩ ᱫᱟᱜ ᱛᱮᱛᱟᱝ ᱛᱮ ᱟᱴᱟᱯ ᱡᱟᱲᱟᱣ ᱮ ᱩᱰᱟᱹᱣ ᱵᱟᱲᱟᱭ ᱠᱟᱱ ᱛᱟᱦᱮᱸᱫ᱾ ᱜᱚᱴᱟᱭ ᱩᱰᱟᱹᱣ ᱵᱟᱲᱟᱭᱮᱱᱟ, ᱱᱟᱹᱭ ᱱᱟᱞᱟ ᱜᱟᱰᱟ ᱢᱩᱰᱩ ᱚᱠᱟ ᱠᱚᱨᱮ ᱦᱚᱸ ᱫᱟᱜ ᱜᱮ ᱵᱟᱭ ᱧᱟᱢ ᱞᱮᱜᱼᱟ᱾ ᱯᱩᱠᱷᱨᱤ ᱟᱦᱟᱨ ᱯᱩᱠᱷᱨᱤ ᱦᱚᱸ ᱟᱸᱡᱮᱫ ᱟᱠᱟᱱᱟ᱾ ᱟᱫᱚ ᱤᱱᱠᱟᱹ ᱤᱱᱠᱟᱹ ᱛᱮ ᱛᱟᱭᱚᱢ ᱫᱚ ᱵᱟᱹᱭ ᱵᱟᱹᱭ ᱛᱮ ᱟᱹᱛᱩ ᱫᱤᱥᱚᱢ ᱥᱮᱫ ᱮ ᱩᱰᱟᱹᱣ ᱪᱟᱞᱟᱣ ᱮᱱᱟ᱾ ᱩᱰᱟᱹᱣ ᱩᱰᱟᱹᱣ ᱛᱮ ᱞᱟᱸᱜᱟ ᱪᱟᱵᱟ ᱟᱠᱟᱱᱟᱭ᱾ ᱟᱫᱚ ᱟᱹᱛᱩ ᱫᱤᱥᱚᱢ ᱵᱚᱞᱚ ᱠᱟᱛᱮ ᱧᱮᱞ ᱠᱮᱜᱼᱟ ᱢᱤᱫᱴᱟᱝ ᱚᱲᱟᱜ ᱨᱮ ᱫᱟᱜ ᱟᱨᱮᱡ ᱥᱮᱫ ᱨᱮ ᱴᱷᱤᱞᱤ ᱢᱮᱱᱟᱜᱼᱟ᱾ ᱟᱫᱚ ᱟᱥᱨᱟ ᱡᱟᱞᱟᱭ ᱩᱰᱟᱹᱣ ᱟᱬᱜᱚᱭᱮᱱᱟ᱾ ᱧᱮᱞ ᱠᱮᱜᱼᱟᱭ ᱴᱷᱤᱞᱤ ᱨᱮ ᱠᱟᱹᱡ ᱪᱩᱞᱩᱝ ᱫᱟᱜ ᱢᱮᱱᱟᱜ ᱜᱮᱭᱟ᱾ ᱟᱫᱚ ᱧᱩ ᱵᱤᱰᱟᱹᱣ ᱠᱮᱜᱼᱟᱭ, ᱵᱟᱭ ᱥᱮᱴᱮᱨ ᱞᱮᱜᱼᱟ᱾ ᱮᱱᱠᱷᱟᱱ ᱥᱩᱨ ᱨᱮ ᱛᱟᱦᱮᱸ ᱠᱟᱱ ᱜᱩᱲᱤ ᱠᱚᱭ ᱧᱮᱞ ᱧᱟᱢ ᱠᱮᱫ ᱠᱷᱟᱱ ᱚᱱᱟ ᱠᱚ ᱦᱟᱞᱟᱝ ᱟᱹᱜᱩ ᱠᱟᱛᱮ, ᱜᱮᱨ ᱟᱹᱜᱩ ᱠᱟᱛᱮ ᱚᱸᱰᱮ ᱪᱟᱰᱚ ᱠᱮᱜᱼᱟ᱾ ᱯᱮᱨᱮᱡ ᱮᱱ ᱠᱷᱟᱱ ᱧᱩ ᱠᱟᱛᱮ ᱢᱚᱱᱮ ᱠᱩᱥᱤ ᱛᱮ ᱩᱰᱟᱹᱣ ᱮᱱᱟ᱾